ᱢᱩᱠᱷᱭᱚᱢᱚᱱᱛᱨᱤ ᱜᱤᱨᱤᱥ ᱢᱩᱨᱢᱩ ᱥᱟᱞᱟᱜ ᱥᱚᱯᱚᱛ ᱮ ᱤᱫᱤᱭᱟ ᱟᱨ ᱢᱤᱫ ᱦᱚᱲ ᱥᱟᱱᱛᱟᱲ ᱡᱩᱱ 10 ᱛᱟᱹᱨᱤᱠᱷ ᱦᱤᱞᱳᱜ ᱡᱚᱱᱛᱟ ᱢᱚᱭᱫᱟᱱ ᱨᱮ᱾ ᱱᱚᱝᱠᱟᱱ ᱠᱷᱚᱵᱚᱨ ᱦᱤᱡᱩᱜ ᱠᱟᱱᱟ᱾ ᱱᱤᱛᱚᱜ ᱜᱤᱨᱤᱥ ᱢᱩᱨᱢᱩ ᱳᱰᱤᱥᱟ ᱨᱤᱱᱤᱡ ᱢᱩᱠᱷᱭᱚᱢᱚᱱᱛᱨᱤ ᱨᱮᱥ ᱨᱮ ᱯᱩᱭᱞᱩ ᱨᱮ ᱢᱮᱱᱟᱭ ᱵᱤᱫᱟᱹᱞ ᱨᱮ ᱟᱨ ᱢᱤᱫ ᱥᱟᱱᱛᱟᱲ ᱟᱨᱦᱚᱸ ᱩᱯᱚᱢᱩᱠᱷᱭᱚᱢᱚᱱᱛᱨᱤ ᱵᱟᱝᱢᱟ ᱰᱮᱯᱩᱴᱤ ᱪᱤᱯ ᱢᱤᱱᱤᱥᱴᱟᱨ ᱵᱟᱠᱷᱨᱟ ᱨᱮᱥ ᱨᱮ ᱢᱮᱱᱟᱭᱟ ᱢᱮᱱᱛᱮ ᱵᱟᱰᱟᱭ ᱟᱠᱟᱱᱟ᱾ ᱦᱤᱡᱩᱜ ᱠᱟᱱ ᱡᱩᱱ 10 ᱛᱟᱹᱨᱤᱠᱷ ᱦᱤᱞᱳᱜ ᱡᱚᱱᱛᱟ ᱢᱚᱭᱫᱟᱱ ᱨᱮ ᱱᱩᱠᱤᱱ ᱵᱟᱱᱟ ᱦᱚᱲ ᱥᱚᱯᱚᱛ ᱠᱤᱱ ᱤᱫᱤᱭᱟ ᱢᱮᱱᱛᱮ ᱵᱤᱥᱮᱥ ᱥᱩᱛᱨᱚ ᱠᱷᱚᱱ ᱵᱟᱰᱟᱭᱚᱜ ᱠᱟᱱᱟ᱾ ᱱᱚᱝᱠᱟᱱ ᱠᱷᱚᱵᱚᱨ ᱢᱤᱫᱴᱟᱝ ᱱᱤᱛᱚᱜ ᱥᱟᱢᱱᱟ ᱛᱮ ᱦᱮᱡ ᱟᱠᱟᱱᱟ ᱡᱮ ᱠᱮᱱᱫᱩᱡᱷᱚᱨ ᱥᱚᱫᱚᱨ ᱮᱢᱮᱞᱮ ᱡᱟᱦᱟᱸᱭ ᱫᱚ ᱢᱳᱦᱚᱱ ᱢᱟᱹᱡᱷᱤ ᱰᱮᱯᱩᱴᱤ ᱪᱤᱯ ᱢᱤᱱᱤᱥᱴᱟᱨ ᱵᱟᱝᱢᱟ ᱩᱯᱚᱢᱩᱠᱷᱭᱚᱢᱚᱱᱛᱨᱤ ᱳᱰᱤᱥᱟ ᱨᱤᱱᱤᱡ ᱥᱚᱯᱚᱛ ᱜᱨᱚᱦᱚᱬᱮ ᱦᱟᱛᱟᱣᱟ ᱪᱮ ᱩᱱᱤ ᱦᱚᱸ ᱩᱯᱚᱢᱩᱠᱷᱭᱚᱢᱚᱱᱛᱨᱤ ᱢᱮᱱᱛᱮ ᱠᱚ ᱵᱟᱪᱷᱟᱣᱮᱭᱟ ᱵᱤᱡᱮᱯᱤ ᱨᱤᱱ ᱢᱩᱬᱩᱛ ᱠᱚ ᱪᱮ ᱟᱹᱜᱩᱣᱟᱹᱱ ᱠᱚ᱾ ᱱᱚᱝᱠᱟᱱ ᱪᱤᱛᱟᱹᱨ ᱱᱤᱛᱚᱜ ᱥᱟᱢᱱᱟ ᱛᱮ ᱦᱮᱡ ᱟᱠᱟᱱᱟ, ᱠᱷᱚᱵᱚᱨ ᱥᱟᱢᱱᱟ ᱛᱮ ᱦᱮᱡ ᱟᱠᱟᱱᱟ ᱡᱮ ᱢᱳᱦᱚᱱ ᱢᱟᱹᱡᱷᱤ, ᱡᱟᱦᱟᱸᱭ ᱫᱚ ᱠᱮᱱᱫᱩᱡᱷᱚᱨ ᱥᱚᱫᱚᱨ ᱮᱢᱮᱞᱮ ᱢᱳᱦᱚᱱ ᱢᱟᱹᱡᱷᱤ ᱳᱰᱤᱥᱟ ᱨᱤᱱᱤᱡ ᱩᱯᱚᱢᱩᱠᱷᱭᱚᱢᱚᱱᱛᱨᱤ ᱵᱟᱝᱢᱟ ᱰᱮᱯᱩᱴᱤ ᱪᱤᱯ ᱢᱤᱱᱤᱥᱴᱟᱨ ᱦᱩᱭᱩᱜᱼᱟᱭ ᱢᱮᱱᱛᱮ ᱵᱟᱰᱟᱭᱚᱜ ᱠᱟᱱᱟ᱾ ᱳᱰᱤᱥᱟ ᱨᱮ ᱦᱟᱹᱞᱤ ᱜᱮ ᱤᱞᱮᱠᱥᱚᱱ ᱪᱟᱵᱟ ᱟᱠᱟᱱᱟ ᱪᱮ ᱵᱟᱪᱷᱱᱟᱣ ᱪᱟᱵᱟ ᱟᱠᱟᱱᱟ, ᱟᱨ ᱳᱰᱤᱥᱟ ᱨᱮ ᱡᱮᱛᱮ ᱠᱷᱚᱱ ᱡᱟᱹᱥᱛᱤ ᱱᱚᱢᱵᱚᱨ ᱤᱫᱤ ᱠᱟᱛᱮ ᱮᱢᱮᱞᱮ ᱠᱚ ᱫᱟᱲᱮ ᱟᱠᱟᱱᱟ ᱵᱤᱡᱮᱯᱤ ᱨᱤᱱ, ᱟᱨ ᱵᱤᱡᱮᱯᱤ ᱜᱮ ᱱᱤᱛᱚᱜ ᱳᱰᱤᱥᱟ ᱨᱮ ᱥᱚᱨᱠᱟᱨᱮ ᱜᱚᱴᱷᱚᱱᱟ᱾ ᱟᱨ ᱚᱱᱟ ᱥᱚᱨᱠᱟᱨ ᱜᱚᱴᱷᱚᱱ ᱢᱟᱲᱟᱝ ᱨᱮ ᱢᱩᱠᱷᱭᱚᱢᱚᱱᱛᱨᱤ ᱵᱟᱝᱢᱟ ᱪᱤᱯ ᱢᱤᱱᱤᱥᱴᱟᱨ ᱞᱟᱹᱜᱤᱫ ᱯᱩᱨᱟᱹ ᱪᱚᱨᱪᱟ ᱪᱟᱹᱞᱩ ᱟᱠᱟᱱᱟ᱾ ᱚᱠᱚᱭ ᱵᱤᱡᱮᱯᱤ ᱨᱤᱱᱤᱡ ᱢᱩᱬᱩᱛ ᱪᱮ ᱟᱹᱜᱩᱣᱟᱹᱱ ᱠᱚ ᱚᱠᱚᱭᱮ ᱵᱟᱪᱷᱟᱣᱮ ᱠᱟᱱᱟ, ᱳᱰᱤᱥᱟ ᱥᱟᱥᱚᱱ ᱞᱟᱹᱜᱤᱫ ᱚᱠᱚᱭ ᱢᱩᱠᱷᱭᱚᱢᱚᱱᱛᱨᱤ ᱦᱤᱥᱟᱹᱵ ᱛᱮᱠᱚ ᱵᱟᱪᱷᱟᱣᱮ ᱠᱟᱱᱟ᱾ ᱛᱚᱵᱮ ᱱᱚᱣᱟ ᱨᱮᱥ ᱨᱮ ᱡᱚᱛᱚ ᱠᱷᱚᱱ ᱢᱟᱲᱟᱝ ᱨᱮ ᱢᱮᱱᱟᱭᱟ ᱱᱤᱛᱚᱜᱤᱡ ᱥᱤᱮᱡᱤ ᱜᱤᱨᱤᱥ ᱪᱚᱱᱫᱨᱚ ᱢᱩᱨᱢᱩ, ᱩᱱᱤ ᱢᱟᱲᱟᱝ ᱨᱮ ᱢᱮᱱᱟᱭᱟ᱾ ᱚᱱᱟ ᱥᱟᱶ ᱥᱟᱶᱛᱮ ᱢᱮᱱᱟᱜ ᱠᱚᱣᱟ ᱫᱷᱚᱨᱢᱮᱱᱫᱨᱚ ᱯᱨᱚᱫᱷᱟᱱ, ᱵᱳᱭᱡᱚᱱᱛᱚ ᱯᱚᱱᱰᱟ, ᱚᱯᱚᱨᱟᱡᱤᱛᱟ ᱥᱚᱲᱚᱝᱜᱤ, ᱯᱨᱚᱛᱟᱯ ᱥᱚᱲᱚᱝᱜᱤ, ᱢᱚᱱᱢᱳᱦᱚᱱ ᱥᱟᱢᱚᱞ, ᱚᱱᱠᱟᱜᱮ ᱟᱭᱢᱟ ᱜᱟᱱ ᱦᱚᱲ ᱨᱮᱥ ᱨᱮ ᱢᱮᱱᱟᱜ ᱠᱚ ᱵᱤᱫᱟᱹᱞ ᱨᱮ ᱵᱤᱡᱮᱯᱤ ᱨᱤᱱ ᱟᱹᱜᱩᱣᱟᱹᱱ ᱠᱚ ᱚᱠᱚᱭᱟᱜ ᱧᱩᱛᱩᱢ ᱠᱚ ᱧᱩᱢ ᱦᱟᱞᱟᱝᱮᱜᱼᱟ ᱪᱮ ᱫᱤᱞᱞᱤ ᱨᱮ ᱚᱠᱚᱭᱟᱜ ᱧᱩᱛᱩᱢ ᱥᱩᱯᱟᱨᱤᱥ ᱠᱟᱛᱮ ᱦᱤᱡᱩᱜ ᱠᱟᱱᱟ, ᱚᱱᱟᱜᱮ ᱵᱟᱹᱠᱤ ᱧᱮᱞ ᱨᱮᱭᱟᱜ ᱛᱟᱦᱮᱸᱭᱮᱱᱟ᱾ ᱚᱱᱠᱟᱛᱮ ᱵᱟᱵᱟᱨ ᱦᱚᱲ ᱩᱯᱚᱢᱩᱠᱷᱭᱚᱢᱚᱱᱛᱨᱤ ᱠᱤᱱ ᱛᱟᱦᱮᱱᱟ ᱢᱮᱱᱛᱮ ᱦᱚᱸ ᱪᱚᱨᱪᱟᱜ ᱠᱟᱱᱟ᱾ ᱡᱟᱦᱟᱸ ᱪᱚᱨᱪᱟ ᱪᱮ ᱱᱤᱛ ᱟᱵᱚ ᱠᱮᱱᱫᱩᱡᱷᱚᱨ ᱥᱚᱫᱚᱨ ᱮᱢᱮᱞᱮ ᱢᱳᱦᱚᱱ ᱢᱟᱹᱡᱷᱤᱭᱟᱜ ᱧᱩᱛᱩᱢ ᱦᱚᱸ ᱦᱤᱡᱩᱜ ᱠᱟᱱᱟ, ᱡᱟᱦᱟᱸ ᱫᱚ ᱩᱯᱚᱢᱩᱠᱷᱭᱚᱢᱚᱱᱛᱨᱤ ᱞᱮᱠᱟᱛᱮ ᱵᱟᱝᱢᱟ ᱰᱮᱯᱩᱴᱤ ᱪᱤᱯ ᱢᱤᱱᱤᱥᱴᱟᱨ ᱦᱤᱥᱟᱹᱵ ᱛᱮ ᱠᱮᱱᱫᱩᱡᱷᱚᱨ ᱥᱚᱫᱚᱨ MLA Mohan ᱢᱟᱹᱡᱷᱤᱭᱟᱜ ᱧᱩᱛᱩᱢ ᱪᱚᱨᱪᱟ ᱛᱮ ᱦᱮᱡ ᱟᱠᱟᱱᱟ᱾ ᱛᱚᱵᱮ 10 ᱛᱟᱹᱨᱤᱠᱷ ᱵᱟᱲᱟᱭᱚᱜᱼᱟ ᱚᱠᱚᱭ ᱚᱠᱚᱭ ᱚᱠᱟ ᱯᱚᱫᱽ ᱠᱚ ᱧᱟᱢ ᱠᱮᱜᱼᱟ᱾ ᱚᱱᱟ ᱧᱮᱞ ᱞᱟᱹᱜᱤᱫ ᱪᱮᱱᱮᱞ ᱥᱟᱞᱟᱜ ᱡᱩᱲᱟᱹᱣ ᱨᱮᱜᱮ ᱛᱟᱦᱮᱱ ᱯᱮ᱾